ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱵᱷᱟᱨᱚᱛ ᱨᱤᱱᱤᱡ ᱢᱟᱨᱮ ᱯᱨᱚᱫᱷᱟᱱ ᱢᱚᱱᱛᱨᱤ, ᱩᱱᱤ ᱱᱤᱛᱚᱜ ᱮ ᱵᱚᱸᱜᱟ ᱛᱟᱞᱟ ᱟᱠᱟᱱᱟ᱾ ᱫᱩᱠ ᱨᱮᱱᱟᱜ ᱠᱷᱚᱵᱚᱨ ᱠᱟᱱᱟ᱾ ᱟᱨ ᱱᱚᱝᱠᱟᱱ ᱵᱚᱭᱚᱥ ᱨᱮ ᱵᱚᱸᱜᱟ ᱛᱟᱞᱟ ᱟᱠᱟᱱᱟᱭ, ᱡᱟᱦᱟᱸ ᱵᱚᱭᱚᱥ ᱫᱚ ᱱᱤᱛ ᱨᱤᱱ ᱦᱚᱲ ᱫᱚ ᱥᱮᱴᱮᱨᱚᱜ ᱢᱩᱥᱠᱤᱞ ᱜᱮᱭᱟ᱾ ᱱᱤᱛ ᱫᱚ ᱩᱱᱟᱹᱜ ᱫᱷᱟᱹᱵᱤᱡ ᱩᱭᱦᱟᱹᱨ ᱦᱚᱸ ᱵᱟᱠᱚ ᱩᱭᱦᱟᱹᱨᱮᱜᱼᱟ᱾ ᱤᱱᱟᱹ 60 70 ᱫᱷᱟᱹᱵᱤᱡ ᱫᱚᱠᱚ ᱩᱭᱦᱟᱹᱨᱮᱜᱼᱟ, ᱢᱮᱱᱠᱷᱟᱱ 90, 95, 100 ᱵᱚᱪᱷᱚᱨ ᱚᱱᱛᱮ ᱫᱚ ᱵᱟᱠᱚ ᱩᱭᱦᱟᱹᱨᱮᱜᱼᱟ᱾ 92 ᱤᱭᱟᱨᱥ, ᱢᱮᱱᱫᱚ 92 ᱵᱚᱪᱷᱚᱨ ᱵᱚᱭᱚᱥ ᱨᱮ ᱵᱚᱸᱜᱟ ᱛᱟᱞᱟᱭᱮᱱᱟᱭ᱾ ᱟᱫᱚ ᱟᱹᱰᱤ ᱫᱩᱠ ᱨᱮᱱᱟᱜ ᱠᱟᱛᱷᱟ, ᱵᱷᱟᱨᱚᱛ ᱫᱤᱥᱚᱢ ᱨᱮ ᱯᱨᱚᱫᱷᱟᱱ ᱢᱚᱱᱛᱨᱤ ᱛᱟᱦᱮᱸ ᱠᱟᱱᱟᱭ, ᱟᱨ ᱩᱱᱤ ᱛᱟᱦᱮᱸ ᱚᱠᱛᱚ ᱡᱟᱦᱟᱸ ᱞᱮᱠᱟ ᱥᱤᱪᱩᱭᱮᱥᱚᱱ ᱛᱟᱦᱮᱸ ᱠᱟᱱᱟ, ᱱᱤᱛ ᱫᱚ ᱚᱱᱠᱟ ᱫᱚ ᱵᱟᱝᱟ, ᱱᱤᱛ ᱫᱚ ᱠᱟᱹᱴᱤᱡ ᱵᱷᱮᱜᱟᱨ ᱧᱚᱜ ᱜᱮᱭᱟ, ᱡᱮ ᱡᱟᱦᱟᱨ ᱵᱷᱮᱜᱟᱨ ᱥᱴᱟᱭᱤᱞ ᱛᱮᱠᱚ ᱥᱟᱥᱚᱱᱮᱜᱼᱟ ᱱᱚᱣᱟ ᱵᱷᱟᱨᱚᱛ ᱵᱚᱨᱥᱚ᱾ ᱛᱚ ᱩᱱᱤ ᱡᱟᱱᱟᱢ ᱞᱮᱱᱟᱭ 26 ᱥᱮᱯᱴᱮᱢᱵᱚᱨ 1932 ᱢᱚᱥᱤᱦᱟ ᱨᱮ, ᱢᱟᱱᱮ ᱥᱣᱟᱫᱷᱤᱱᱛᱟ ᱢᱟᱲᱟᱝ ᱨᱮ ᱡᱟᱱᱟᱢ ᱞᱮᱱᱟᱭ᱾ ᱥᱣᱟᱫᱷᱤᱱ ᱡᱮ ᱵᱷᱟᱨᱚᱛᱮ ᱧᱟᱢ ᱠᱮᱜᱼᱟᱭ 1947 ᱢᱚᱥᱤᱦᱟ ᱚᱜᱚᱥᱴ 15 ᱛᱟᱹᱨᱤᱠᱷ, ᱛᱚ ᱚᱱᱟ ᱢᱟᱲᱟᱝ ᱨᱮ ᱡᱟᱱᱟᱢ ᱞᱮᱱᱟᱭ, ᱤᱱᱟᱹᱜ ᱛᱮᱫᱚ ᱟᱡ ᱫᱚ 15 ᱵᱚᱪᱷᱚᱨᱮ ᱦᱩᱭ ᱟᱠᱟᱱᱟ᱾ ᱢᱮᱱᱫᱚ ᱚᱠᱟ ᱞᱮᱠᱟ ᱱᱚᱣᱟ ᱵᱷᱟᱨᱚᱛ ᱫᱤᱥᱚᱢ ᱨᱮ ᱥᱟᱥᱚᱱ ᱪᱟᱹᱞᱩ ᱞᱮᱱᱟ ᱤᱝᱨᱮᱡᱽ ᱠᱚᱣᱟᱜ, ᱚᱱᱟ ᱠᱚᱫᱚ ᱵᱷᱟᱹᱜᱤ ᱴᱷᱤᱠᱮ ᱧᱮᱞ ᱠᱟᱜᱼᱟᱭ ᱢᱮᱱᱛᱮ᱾ ᱛᱚ ᱩᱱᱤ ᱞᱮᱠᱟᱱ ᱢᱟᱹᱱᱢᱤ ᱵᱷᱟᱨᱚᱛ ᱨᱮ ᱯᱨᱚᱫᱷᱟᱱ ᱢᱚᱱᱛᱨᱤ ᱠᱤᱱ ᱵᱮᱱᱟᱣ ᱮᱱᱟ ᱛᱤᱥᱚᱜ? 2004 ᱢᱚᱥᱤᱦᱟ ᱨᱮ᱾ ᱵᱟᱨ ᱵᱟᱨ ᱫᱷᱟᱣ ᱩᱱᱠᱤᱱ ᱯᱨᱚᱫᱷᱟᱱ ᱢᱚᱱᱛᱨᱤ ᱠᱤᱱ ᱵᱮᱱᱟᱣ ᱮᱱᱟ᱾ 2004 ᱠᱷᱚᱱ 9 ᱫᱷᱟᱹᱵᱤᱡ ᱢᱤᱫᱴᱟᱝ ᱪᱟᱞᱟᱣ ᱞᱮᱱᱟ᱾ 2009 ᱨᱮ ᱫᱩᱥᱨᱟᱹ ᱠᱤᱱ ᱯᱨᱚᱫᱷᱟᱱ ᱢᱚᱱᱛᱨᱤᱭᱮᱱᱟ, 2014 ᱫᱷᱟᱹᱵᱤᱡ, ᱢᱟᱱᱮ 10 ᱵᱚᱪᱷᱚᱨ ᱠᱤᱱ ᱛᱟᱦᱮᱸ ᱠᱟᱱᱟ ᱵᱷᱟᱨᱚᱛ ᱨᱮ᱾ ᱟᱨ 2004 ᱨᱮ ᱡᱚᱠᱷᱚᱱ ᱠᱤᱱ ᱯᱨᱚᱫᱷᱟᱱ ᱢᱚᱱᱛᱨᱤᱭᱮᱱᱟ, ᱟᱫᱚ ᱯᱩᱭᱞᱩ ᱫᱚ ᱦᱟᱸᱜ ᱥᱳᱱᱤᱭᱟ ᱜᱟᱱᱫᱷᱤ ᱠᱚ ᱞᱟᱹᱭ ᱠᱟᱱ ᱛᱟᱦᱮᱸᱜᱼᱟ ᱯᱨᱚᱫᱷᱟᱱ ᱢᱚᱱᱛᱨᱤ, ᱢᱮᱱᱠᱷᱟᱱ ᱩᱱᱤ ᱥᱳᱱᱤᱭᱟ ᱜᱟᱱᱫᱷᱤ ᱢᱟᱱᱟ ᱠᱮᱫ ᱛᱟᱭᱚᱢ, ᱛᱟᱨᱯᱚᱨᱮ ᱢᱚᱱᱢᱳᱦᱚᱱ ᱥᱤᱝ, ᱩᱱᱤ ᱠᱚ ᱯᱨᱚᱫᱷᱟᱱ ᱢᱚᱱᱛᱨᱤ ᱠᱮᱫᱮᱭᱟ᱾ ᱰᱚᱠᱴᱚᱨ ᱢᱚᱱᱢᱳᱦᱚᱱ ᱥᱤᱝ, ᱟᱵᱚ ᱧᱩᱛᱩᱢ ᱵᱚᱱ ᱟᱸᱡᱚᱢ ᱵᱟᱲᱟ ᱠᱟᱜ ᱜᱮᱭᱟ ᱦᱟᱸᱜ, ᱰᱚᱠᱴᱚᱨ ᱢᱚᱱᱢᱳᱦᱚᱱ ᱥᱤᱝ᱾ ᱰᱚᱠᱴᱚᱨ ᱢᱚᱱᱢᱳᱦᱚᱱ ᱥᱤᱝ ᱜᱮ ᱱᱚᱣᱟ ᱵᱷᱟᱨᱚᱛ ᱫᱤᱥᱚᱢ ᱨᱮ ᱱᱚᱝᱠᱟᱭ ᱠᱟᱹᱢᱤ ᱦᱚᱴᱚ ᱞᱮᱫᱼᱟᱭ, ᱡᱟᱦᱟᱸ ᱫᱚ ᱱᱤᱛ ᱩᱭᱦᱟᱹᱨ ᱞᱮᱠᱷᱟᱱ ᱟᱹᱰᱤ ᱦᱟᱦᱟᱲᱟ ᱵᱩᱡᱷᱟᱹᱜᱼᱟ᱾ ᱡᱚᱠᱷᱚᱱ 2004 ᱠᱷᱚᱱ 2014 ᱢᱚᱥᱤᱦᱟ ᱫᱷᱟᱹᱵᱤᱡ ᱯᱨᱚᱫᱷᱟᱱ ᱢᱚᱱᱛᱨᱤ ᱠᱤᱱ ᱛᱟᱦᱮᱸ ᱠᱟᱱᱟ, ᱠᱤᱪᱷᱩᱜᱟᱱ ᱠᱟᱹᱢᱤ ᱟᱹᱠᱤᱱ ᱫᱟᱨᱟᱭ ᱛᱮ ᱦᱩᱭ ᱞᱮᱱᱟ᱾ ᱛᱚ ᱚᱱᱟ ᱠᱚᱨᱮᱱᱟᱜ ᱠᱤᱪᱷᱩ ᱱᱤᱛᱚᱜ ᱤᱧ ᱞᱟᱹᱭ ᱧᱚᱜᱟ᱾ ᱟᱹᱰᱤᱜᱟᱱ ᱠᱟᱹᱢᱤ ᱦᱚᱨᱟ ᱵᱷᱤᱛᱤᱨ ᱠᱷᱚᱱ ᱢᱤᱫᱴᱟᱝ ᱨᱮᱸᱜᱮᱡ ᱦᱚᱲ ᱵᱟᱠᱷᱨᱟ ᱢᱤᱫᱴᱟᱝ ᱠᱟᱹᱢᱤ ᱦᱚᱨᱟ ᱛᱟᱦᱮᱸ ᱠᱟᱱ ᱛᱟᱹᱠᱤᱱᱟ᱾ ᱚᱱᱟ ᱨᱮᱱᱟᱜ ᱧᱩᱛᱩᱢ ᱛᱟᱦᱮᱸ ᱠᱟᱱᱟ ᱢᱚᱱᱚᱨᱮᱜᱟ ᱡᱳᱡᱚᱱᱟ, ᱡᱟᱦᱟᱸ ᱟᱵᱚ ᱨᱮᱸᱜᱮᱡ ᱦᱚᱲ ᱚᱱᱟ ᱤᱫᱤ ᱠᱟᱛᱮ ᱰᱟᱭᱨᱮᱠᱴ ᱩᱯᱠᱟᱹᱨ ᱠᱚ ᱧᱟᱢᱮᱫ ᱛᱟᱦᱮᱸᱜᱼᱟ᱾ ᱡᱟᱦᱟᱸ NREGA ᱠᱟᱹᱢᱤ ᱡᱟᱦᱟᱸ ᱵᱟᱵᱚᱱ ᱞᱟᱹᱭᱮᱜᱼᱟ, NREGS ᱠᱟᱹᱢᱤ, ᱚᱱᱮ ᱚᱱᱠᱟ ᱵᱚᱱ ᱞᱟᱹᱭᱮᱫ ᱫᱚ, ᱛᱚ ᱚᱱᱮ ᱚᱱᱟᱜᱮ Mahatma Gandhi National Rural Employment Guarantee Act 2005, 2005 ᱢᱚᱥᱤᱦᱟ ᱨᱮ ᱱᱚᱣᱟ ᱦᱮᱡ ᱞᱮᱱᱟ᱾ ᱢᱟᱱᱮ ᱡᱟᱦᱟᱸ ᱛᱤᱱᱟᱹᱜ ᱜᱮ ᱠᱟᱹᱢᱤ ᱦᱩᱭᱩᱜᱼᱟ ᱟᱹᱛᱩ ᱫᱤᱥᱚᱢ ᱨᱮ, ᱞᱮᱵᱚᱨ ᱠᱟᱨᱰ ᱨᱮ ᱯᱩᱭᱥᱟᱹ ᱵᱚᱞᱚ ᱟᱠᱚᱣᱟ ᱚᱠᱚᱭ? ᱱᱩᱠᱩ ᱡᱮ ᱨᱮᱸᱜᱮᱡ ᱦᱚᱲ ᱡᱟᱦᱟᱸᱭ ᱠᱚᱠᱚ ᱠᱟᱹᱢᱤᱭᱟ᱾ ᱢᱮᱱᱠᱷᱟᱱ ᱱᱚᱣᱟ ᱠᱟᱹᱢᱤ ᱦᱚᱨᱟ ᱱᱤᱛᱚᱜ ᱵᱟᱹᱭ ᱵᱟᱹᱭ ᱛᱮ ᱱᱚᱝᱠᱟ ᱵᱚᱫᱚᱞ ᱮᱱᱟ, ᱟᱫᱚ ᱟᱹᱛᱩ ᱨᱤᱱ ᱦᱚᱲ ᱫᱚ ᱵᱟᱠᱚ ᱠᱟᱹᱢᱤᱭᱮᱫᱼᱟ᱾ ᱡᱩᱫᱤ ᱡᱟᱦᱟᱱᱟᱜ ᱠᱟᱹᱢᱤ ᱜᱮ ᱦᱤᱡᱩᱜ ᱠᱟᱱᱟ ᱟᱹᱛᱩ ᱫᱤᱥᱚᱢ ᱛᱮ, ᱚᱞᱨᱮᱰᱤ ᱩᱱᱤ ᱠᱚᱱᱴᱨᱟᱠᱴᱚᱨ ᱟᱡ ᱨᱤᱱ ᱞᱮᱵᱚᱨ ᱟᱹᱜᱩ ᱠᱟᱛᱮ ᱮ ᱦᱤᱡᱩᱜ ᱠᱟᱱᱟᱭ, ᱠᱟᱹᱢᱤᱭᱮᱫᱼᱟ ᱠᱚ, ᱠᱟᱹᱢᱤ ᱦᱚᱴᱚ ᱠᱟᱜ ᱠᱟᱱᱟ ᱠᱚ, ᱩᱴᱷᱟᱹᱜ ᱠᱟᱱᱟ ᱠᱚ᱾ ᱟᱹᱛᱩ ᱫᱤᱥᱚᱢ ᱨᱤᱱ ᱦᱚᱲ ᱫᱚ ᱪᱮᱫ ᱦᱚᱸ ᱯᱷᱚᱨᱚᱠ ᱜᱮ ᱵᱟᱹᱱᱩᱜᱼᱟ᱾ ᱢᱮᱱᱠᱷᱟᱱ ᱩᱱ ᱡᱚᱠᱷᱟᱜ ᱱᱩᱠᱤᱱ ᱢᱚᱱᱢᱳᱦᱚᱱ ᱥᱚᱨᱠᱟᱨ ᱱᱚᱣᱟ ᱮᱠᱴ ᱠᱤᱱ ᱟᱹᱜᱩ ᱞᱮᱫᱼᱟ᱾ ᱱᱚᱜᱼᱚᱭ ᱱᱚᱣᱟ ᱠᱤᱱ ᱠᱟᱹᱢᱤ ᱦᱚᱨᱟ ᱠᱤᱱ ᱫᱮᱠᱷᱟᱣ ᱞᱮᱫᱼᱟ ᱡᱮ ᱡᱟᱦᱟᱱᱟᱜ ᱜᱮ ᱠᱟᱹᱢᱤ ᱦᱩᱭᱮᱱ, ᱚᱱᱟ ᱥᱚᱲᱚᱠ ᱠᱟᱹᱢᱤ ᱦᱩᱭᱮᱱ, ᱵᱟᱹᱫᱽ ᱵᱟᱹᱭᱦᱟᱹᱲ ᱠᱟᱹᱢᱤ ᱦᱩᱭᱮᱱ, ᱟᱨ ᱵᱟᱠᱷᱟᱡ ᱫᱚ ᱚᱱᱮ ᱡᱮ ᱵᱟᱸᱫᱷ ᱠᱚᱠᱚ ᱵᱮᱱᱟᱣᱮᱫ ᱫᱚ ᱚᱱᱟ ᱠᱟᱹᱢᱤ ᱦᱩᱭᱮᱱ, ᱟᱨ ᱵᱟᱠᱷᱟᱡ ᱡᱟᱦᱟᱱᱟᱜ ᱜᱮ, ᱚᱱᱮ ᱡᱮ ᱞᱮᱵᱚᱨ ᱞᱮᱠᱟᱛᱮ ᱡᱟᱦᱟᱸ ᱡᱮᱠᱚ ᱞᱟᱜᱟᱜ ᱫᱚ, ᱩᱱᱠᱩ ᱫᱚ ᱟᱹᱛᱩ ᱨᱤᱱ ᱦᱚᱲ ᱠᱚ ᱦᱩᱭ ᱠᱚᱜᱼᱟ ᱟᱨ ᱩᱱᱠᱩ ᱜᱮ ᱚᱱᱟ ᱯᱩᱭᱥᱟᱹ ᱫᱚᱠᱚ ᱧᱟᱢᱟ᱾ ᱢᱮᱱᱠᱷᱟᱱ ᱱᱤᱛ ᱫᱚᱠᱚ ᱱᱚᱝᱠᱟᱭᱮᱫᱼᱟ, ᱱᱚᱜᱼᱚᱭ ᱡᱮ ᱱᱮᱛᱟᱨ ᱚᱲᱟᱜ ᱠᱚ ᱵᱮᱱᱟᱜ ᱠᱟᱱ ᱫᱚ, ᱟᱵᱚ ᱡᱮ ᱯᱨᱚᱫᱷᱟᱱ ᱢᱚᱱᱛᱨᱤ ᱟᱵᱟᱥ ᱡᱳᱡᱚᱱᱟ ᱚᱲᱟᱜ ᱠᱚ ᱵᱮᱱᱟᱜ ᱠᱟᱱᱟ, ᱚᱲᱟᱜ ᱵᱮᱱᱟᱜ ᱠᱟᱱᱟ, ᱯᱩᱭᱥᱟᱹ ᱵᱤᱞ ᱠᱚᱠᱚ ᱩᱴᱷᱟᱹᱭᱮᱫᱼᱟ, ᱚᱱᱟ ᱞᱮᱵᱚᱨ ᱯᱩᱭᱥᱟᱹ ᱚᱠᱟ ᱦᱤᱡᱩᱜ ᱠᱟᱱᱟ, ᱚᱱᱟ ᱦᱚᱸ ᱵᱤᱞ ᱠᱚ ᱩᱴᱷᱟᱹᱭᱮᱫᱼᱟ᱾ ᱚᱠᱚᱭ? ᱩᱱᱤ ᱠᱚᱱᱴᱨᱟᱠᱴᱚᱨ ᱜᱮ ᱩᱴᱷᱟᱹᱭᱮᱫᱼᱟᱭ, ᱩᱱᱠᱩ ᱜᱮᱠᱚ ᱤᱫᱤᱭᱮᱫᱼᱟ᱾ ᱡᱮ ᱚᱲᱟᱜ ᱨᱤᱱ ᱦᱚᱲ ᱦᱚᱸ ᱵᱟᱠᱚ ᱪᱷᱩᱴᱟᱹᱜ ᱠᱟᱱᱟ, ᱥᱮ ᱟᱹᱛᱩ ᱨᱤᱱ ᱦᱚᱲ ᱦᱚᱸ ᱵᱟᱠᱚ ᱪᱷᱩᱴᱟᱹᱜ ᱠᱟᱱᱟ, ᱚᱱᱟ ᱯᱩᱭᱥᱟᱹ ᱫᱚ ᱦᱟᱹᱱᱠᱩ ᱴᱷᱮᱡ ᱜᱮ ᱪᱤᱠᱟᱹ ᱛᱮ ᱛᱟᱨ ᱠᱚ ᱩᱴᱷᱟᱹᱭᱮᱫᱼᱟ, ᱟᱠᱚ ᱠᱚ ᱵᱟᱰᱟᱭᱟ᱾ ᱚᱱᱟ ᱵᱟᱠᱷᱨᱟ ᱯᱩᱭᱥᱟᱹ ᱦᱤᱡᱩᱜ ᱠᱟᱱ ᱜᱮᱭᱟ᱾ ᱛᱚ ᱱᱚᱜᱼᱚᱭ ᱡᱮ ᱡᱳᱡᱚᱱᱟ ᱢᱤᱫᱴᱟᱝ ᱛᱟᱦᱮᱸ ᱠᱟᱱᱟ ᱩᱱ ᱡᱚᱠᱷᱟ, ᱡᱟᱦᱟᱱᱟᱜ ᱜᱮ ᱠᱟᱹᱢᱤ ᱦᱩᱭᱮᱱ, ᱫᱮ ᱦᱟᱥᱟ ᱛᱟᱲᱟᱣ ᱯᱮ, ᱥᱚᱲᱚᱠ ᱵᱮᱱᱟᱣ ᱯᱮ, ᱟᱹᱛᱩ ᱟᱹᱛᱩ ᱛᱮ ᱯᱩᱭᱥᱟᱹ ᱵᱚᱞᱚᱱᱟ ᱮᱠᱟᱣᱩᱱᱴ ᱨᱮ, ᱯᱩᱭᱥᱟᱹ ᱵᱚᱞᱚᱱ ᱠᱟᱱ ᱛᱟᱦᱮᱸᱜᱼᱟ᱾ ᱟᱞᱮ ᱠᱚᱦᱚᱸ ᱞᱮ ᱩᱴᱷᱟᱹᱣ ᱠᱟᱜᱼᱟ᱾ ᱤᱧ ᱟᱭᱳᱣᱟᱜ, ᱤᱧ ᱵᱟᱵᱟᱣᱟᱜ ᱮᱠᱟᱣᱩᱱᱴ ᱛᱟᱦᱮᱸ ᱠᱟᱱᱟ, ᱚᱱᱟ ᱨᱮ ᱯᱩᱭᱥᱟᱹ ᱵᱚᱞᱚᱱ ᱛᱟᱦᱮᱸᱜᱼᱟ᱾ ᱢᱮᱱᱠᱷᱟᱱ ᱵᱟᱹᱭ ᱵᱟᱹᱭ ᱛᱮ ᱚᱱᱟ ᱫᱚ ᱱᱤᱛᱚᱜ ᱫᱚ ᱵᱚᱱᱫ ᱥᱟᱞᱟᱜ ᱥᱚᱢᱟᱱ ᱱᱟ᱾ ᱱᱤᱛ ᱫᱚ ᱵᱟᱠᱚ ᱠᱟᱹᱢᱤᱭᱮᱫᱼᱟ, ᱥᱮ ᱠᱟᱹᱢᱤ ᱦᱤᱡᱩᱜ ᱠᱟᱱ ᱨᱮᱦᱚᱸ ᱮᱴᱟᱜ ᱠᱚ ᱚᱠᱟ ᱠᱚᱨᱮᱱ ᱦᱚᱲ ᱛᱟᱨ ᱠᱚ ᱠᱟᱹᱢᱤᱭᱮᱫᱼᱟ, ᱪᱤᱱᱦᱟᱹᱣ ᱦᱚᱸ ᱵᱟᱹᱱᱩᱜ ᱠᱟᱜᱼᱟ᱾ ᱚᱠᱟ ᱠᱚᱨᱮᱱ ᱛᱟᱨ ᱠᱚ ᱦᱤᱡᱩᱜ ᱠᱟᱱ ᱛᱮᱠᱚ ᱠᱟᱹᱢᱤᱭᱮᱫᱼᱟ, ᱩᱱᱠᱩ ᱜᱮ ᱯᱟᱞᱮ ᱯᱩᱭᱥᱟᱹ ᱠᱚ ᱧᱟᱢᱮᱫᱼᱟ ᱥᱮ ᱪᱮᱫ? ᱛᱚ ᱛᱤᱱᱟᱹᱜ ᱯᱷᱚᱨᱚᱠ ᱩᱱ ᱡᱚᱠᱷᱟᱜᱤᱡ ᱥᱚᱨᱠᱟᱨ, ᱩᱱ ᱡᱚᱠᱷᱟᱜ ᱨᱮᱸᱜᱮᱡ ᱦᱚᱲ ᱵᱟᱠᱷᱨᱟ ᱱᱚᱣᱟ ᱠᱚ ᱩᱭᱦᱟᱹᱨ ᱛᱤᱭᱳᱜ ᱞᱮᱫᱼᱟᱭ ᱢᱚᱱᱢᱳᱦᱚᱱ ᱥᱚᱨᱠᱟᱨ᱾ 2004 ᱠᱷᱚᱡ 2014 ᱢᱚᱥᱤᱭᱟ ᱵᱟᱨ ᱫᱷᱟᱣ ᱠᱤᱱ ᱛᱟᱦᱮᱸ ᱠᱟᱱᱟ᱾ ᱟᱨ ᱤᱱᱟᱹ ᱚᱠᱛᱚ ᱨᱮ ᱤᱧ ᱫᱚ ᱵᱷᱟᱹᱜᱤ ᱴᱷᱤᱠᱤᱧ ᱩᱭᱦᱟᱹᱨ ᱠᱟᱜᱼᱟ, 10 ᱠᱞᱟᱥ ᱦᱚᱸ ᱢᱚᱱᱢᱳᱦᱚᱱ ᱥᱚᱨᱠᱟᱨ ᱚᱠᱛᱚ ᱨᱤᱧ ᱮᱢ ᱠᱟᱜᱼᱟ, ᱟᱨ +2 ᱦᱚᱸ ᱢᱚᱱᱢᱳᱦᱚᱱ ᱥᱚᱨᱠᱟᱨ ᱚᱠᱛᱚ ᱨᱤᱧ ᱮᱢ ᱠᱟᱜᱼᱟ, ᱰᱤᱯᱞᱳᱢᱟ ᱦᱚᱸ ᱢᱮᱠᱟᱱᱤᱠᱟᱞ ᱛᱮ ᱢᱚᱱᱢᱳᱦᱚᱱ ᱥᱚᱨᱠᱟᱨ ᱚᱠᱛᱚ ᱨᱮᱜᱤᱧ ᱮᱢ ᱞᱮᱜᱼᱟ᱾ ᱱᱮᱜᱼᱮ ᱱᱤᱱᱟᱹᱜ ᱮᱡᱩᱠᱮᱥᱚᱱ ᱫᱚ ᱢᱚᱱᱢᱳᱦᱚᱱ ᱥᱚᱨᱠᱟᱨ ᱛᱟᱦᱮᱸ ᱚᱠᱛᱚᱧ ᱮᱢ ᱠᱟᱜᱼᱟ᱾ ᱤᱱᱟᱹ ᱯᱚᱨᱮ ᱟᱵᱚ ᱡᱚ ᱱᱤᱛᱚᱜ ᱡᱚ ᱯᱨᱟᱭᱤᱢ ᱢᱤᱱᱤᱥᱴᱟᱨ ᱦᱮᱱᱟᱜ ᱠᱤᱱ ᱫᱚ, ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱱᱩᱠᱤᱱ ᱚᱠᱛᱚ ᱨᱮᱫᱚ ᱠᱷᱟᱹᱞᱤ ᱵᱤᱴᱮᱠ ᱛᱮ ᱤᱧ ᱠᱚᱢᱯᱞᱤᱴ ᱠᱟᱜᱼᱟ ᱟᱨ ᱮᱢᱴᱮᱠ, ᱤᱱᱟᱹᱜᱮ᱾ 1991 ᱢᱚᱥᱤᱭᱟ ᱨᱮ ᱱᱚᱝᱠᱟᱱ ᱠᱟᱹᱢᱤ ᱢᱤᱫᱴᱟᱝ ᱠᱤᱱ ᱫᱮᱠᱷᱟᱣ ᱞᱮᱜᱼᱟ, ᱡᱟᱦᱟᱸ ᱫᱚ ᱫᱤᱥᱚᱢ ᱡᱟᱠᱟᱛ ᱨᱤᱱ ᱦᱚᱲ, ᱩᱱᱤ ᱡᱟᱦᱟᱸ ᱛᱤᱱᱟᱹᱜ ᱵᱚᱪᱷᱚᱨ ᱦᱩᱭᱮᱱ ᱨᱮᱦᱚᱸ, ᱢᱚᱱᱢᱳᱦᱚᱱ ᱥᱤᱝ, ᱡᱟᱦᱟᱸ ᱰᱚᱠᱴᱚᱨ ᱢᱚᱱᱢᱳᱦᱚᱱ ᱥᱤᱝ ᱜᱚᱢᱠᱮ ᱛᱟᱹᱠᱤᱱ ᱱᱤᱛᱚᱜ ᱠᱤᱱ ᱵᱚᱸᱜᱟ ᱛᱟᱞᱟᱭᱮᱱᱟ, ᱩᱱᱠᱤᱱ ᱜᱚᱡ ᱨᱮᱱᱟᱜ ᱟᱹᱰᱤ ᱫᱤᱱ ᱯᱚᱨᱮ ᱦᱚᱸ ᱚᱱᱟ ᱫᱚᱠᱚ ᱩᱭᱦᱟᱹᱨ ᱫᱚᱦᱚ ᱠᱟᱜᱼᱟ᱾ ᱢᱟᱱᱮ ᱵᱷᱟᱨᱚᱛ ᱱᱩᱱᱟᱹᱜ ᱮ ᱨᱮᱸᱜᱮᱡ ᱪᱟᱵᱟ ᱞᱮᱱᱟᱭ, ᱟᱵᱚᱣᱟᱜ ᱫᱤᱥᱚᱢ ᱨᱮᱸᱜᱮᱡ ᱠᱟᱸᱜᱟᱲ ᱪᱟᱵᱟ ᱞᱮᱱᱟ ᱠᱚ ᱦᱚᱲ᱾ ᱢᱟᱱᱮ ᱩᱱᱟᱹᱜ ᱡᱮ ᱞᱩᱱ ᱛᱮ ᱯᱮᱨᱮᱡ ᱪᱟᱵᱟ ᱞᱮᱱᱟ, ᱯᱩᱨᱟᱹ ᱠᱟᱸᱜᱟᱲ ᱚᱵᱚᱥᱛᱟ ᱨᱮ, ᱚᱠᱚᱭ ᱠᱳᱢᱯᱟᱱᱤ ᱦᱚᱸ ᱯᱷᱮᱠᱴᱨᱤ ᱵᱮᱱᱟᱣ ᱦᱚᱸ ᱵᱟᱝ ᱥᱟᱱᱟᱭᱮᱫ ᱠᱚ ᱛᱟᱦᱮᱸᱜᱼᱟ, ᱵᱤᱫᱮᱥ ᱨᱮᱱ ᱦᱚᱲ ᱦᱚᱸ ᱱᱚᱰᱮ ᱡᱟᱦᱟᱱᱟᱜ ᱵᱤᱡᱽᱱᱮᱥ ᱦᱚᱸ ᱵᱟᱝ ᱠᱚᱨᱟᱣ ᱥᱟᱱᱟᱭᱮᱫ ᱠᱚ ᱛᱟᱦᱮᱸᱫ, ᱚᱱᱠᱟᱱ ᱯᱚᱨᱤᱥᱛᱷᱤᱛᱤ ᱨᱮᱠᱚ ᱛᱟᱦᱮᱸ ᱠᱟᱱᱟ᱾ ᱪᱮᱫᱟᱜ ᱥᱮ ᱤᱱᱟᱹ ᱢᱟᱲᱟᱝ ᱨᱮ ᱡᱟᱦᱟᱸ ᱞᱮᱠᱟ ᱟᱵᱚ ᱤᱝᱨᱮᱡᱽ ᱠᱚ ᱥᱟᱥᱚᱱ ᱞᱮᱫ ᱵᱚᱱᱟ, ᱤᱱᱟᱹ ᱯᱚᱨᱮ ᱡᱟᱦᱟᱸ ᱛᱤᱱᱟᱹᱜ ᱠᱚ ᱞᱩᱴᱯᱟᱴ ᱞᱮᱫᱼᱟ, ᱡᱷᱚᱛᱚ ᱤᱱᱠᱟᱹ ᱨᱮᱜᱮ ᱛᱟᱦᱮᱸ ᱠᱟᱱᱟ, ᱢᱟᱱᱮ ᱵᱟᱝ ᱥᱩᱫᱷᱟᱹᱨ ᱞᱮᱱᱟ᱾ ᱢᱟᱱᱮ ᱟᱵᱚ ᱠᱟᱹᱴᱤᱡ ᱡᱮ ᱵᱚᱱ ᱰᱮᱵᱷᱞᱚᱯ ᱧᱚᱜᱟ, ᱚᱱᱟ ᱰᱮᱵᱷᱞᱚᱯ ᱥᱮᱫ ᱵᱟᱝ ᱪᱟᱞᱟᱣ ᱞᱮᱱᱟ᱾ 1991 ᱢᱚᱥᱤᱭᱟ ᱨᱮ ᱯᱩᱭᱞᱩ ᱢᱟᱱᱣᱟ ᱞᱮᱠᱟᱛᱮ ᱛᱟᱦᱮᱸ ᱠᱟᱱᱟ ᱠᱤᱱ ᱰᱚᱠᱴᱚᱨ ᱢᱚᱱᱢᱳᱦᱚᱱ ᱥᱤᱝ ᱛᱤᱠᱤᱱ᱾ ᱩᱱᱠᱤᱱ ᱤᱠᱳᱱᱚᱢᱤᱠ ᱠᱨᱟᱭᱥᱤᱥ ᱯᱩᱨᱟᱹ ᱠᱤᱱ ᱪᱮᱧᱡᱽ ᱞᱮᱫᱼᱟ᱾ ᱫᱤᱥᱚᱢ ᱨᱮᱱ ᱦᱚᱲ ᱚᱱᱟ ᱠᱷᱟᱹᱛᱤᱨ ᱩᱱᱠᱤᱱ ᱫᱚᱠᱚ ᱩᱭᱦᱟᱹᱨ ᱫᱚᱦᱚ ᱠᱤᱱᱟ᱾ ᱢᱟᱱᱮ ᱤᱱᱟᱹ ᱯᱚᱨᱮ ᱱᱩᱱᱟᱹᱜ ᱦᱟᱭ ᱛᱮ ᱤᱠᱳᱱᱚᱢᱤᱠ ᱨᱮᱴ ᱨᱟᱠᱟᱵ ᱞᱮᱱᱟ, ᱢᱟᱱᱮ ᱡᱟᱦᱟᱸ ᱫᱚ ᱚᱠᱚᱭ ᱦᱚᱸ ᱵᱟᱠᱚ ᱵᱷᱟᱹᱵᱤ ᱞᱮᱫᱼᱟ ᱟᱵᱚᱣᱟᱜ ᱫᱤᱥᱚᱢ ᱨᱮᱦᱚᱸ ᱱᱚᱝᱠᱟ ᱪᱮᱧᱡᱽ ᱦᱩᱭ ᱫᱟᱲᱮᱭᱟᱜᱼᱟ᱾ ᱢᱟᱱᱮ ᱱᱩᱱᱟᱹᱜ ᱵᱟᱹᱭ ᱵᱟᱹᱭ ᱛᱮ ᱱᱚᱝᱠᱟ ᱰᱮᱵᱷᱞᱚᱯᱚᱜᱼᱟ ᱢᱮᱱᱛᱮ ᱛᱤᱥ ᱨᱮᱦᱚᱸ ᱵᱟᱠᱚ ᱵᱷᱟᱹᱵᱤ ᱞᱮᱫᱼᱟ᱾ ᱵᱟᱠᱷᱟᱡ ᱫᱚ ᱟᱵᱚᱨᱮᱱ, ᱟᱵᱚ ᱫᱤᱥᱚᱢ ᱨᱮᱱ ᱦᱚᱲᱟᱜ ᱡᱮ ᱤᱠᱳᱱᱚᱢᱤᱠ ᱥᱛᱷᱤᱛᱤ ᱛᱟᱦᱮᱸ ᱠᱟᱱᱟ ᱥᱮ, ᱟᱹᱰᱤ ᱱᱟᱪᱟᱨ ᱜᱮ, ᱯᱩᱨᱟᱹ ᱨᱮᱸᱜᱮᱡ ᱱᱟᱪᱟᱨ, ᱟᱹᱰᱤ ᱞᱟᱛᱟᱨ ᱨᱮ, ᱢᱟᱭᱱᱟᱥ ᱥᱮᱫ ᱨᱮᱵᱚᱱ ᱛᱟᱦᱮᱸ ᱠᱟᱱᱟ᱾ ᱛᱚ ᱚᱱᱮ ᱚᱱᱠᱟᱱ ᱠᱟᱹᱢᱤ ᱦᱚᱨᱟ ᱢᱤᱫᱴᱟᱝ ᱠᱤᱱ ᱫᱮᱠᱷᱟᱣ ᱦᱚᱴᱚ ᱞᱮᱫᱼᱟ ᱰᱚᱠᱴᱚᱨ ᱢᱚᱱᱢᱳᱦᱚᱱ ᱥᱤᱝ ᱜᱚᱢᱠᱮ ᱛᱟᱹᱠᱤᱱ᱾ ᱥᱟᱹᱨᱤᱜᱮ ᱵᱚᱭᱦᱟ ᱢᱤᱥᱤ ᱠᱚ, ᱛᱚ ᱱᱚᱜᱼᱚ ᱱᱚᱝᱠᱟᱱ ᱯᱨᱟᱭᱤᱢ ᱢᱤᱱᱤᱥᱴᱟᱨ ᱠᱚ ᱦᱤᱡᱩᱜ ᱫᱚ ᱟᱹᱰᱤ ᱢᱟᱱᱮ ᱦᱟᱦᱟᱲᱟ ᱨᱮᱱᱟᱜ ᱠᱟᱛᱷᱟ, ᱟᱨ ᱟᱠᱚ ᱠᱚ ᱪᱟᱞᱟᱜ ᱠᱷᱟᱱ ᱛᱟᱹᱦᱩ ᱦᱟᱦᱟᱲᱟ ᱵᱩᱡᱷᱟᱹᱜᱼᱟ᱾ ᱱᱩᱱᱟᱹᱜ ᱥᱤᱢᱯᱩᱞ ᱞᱟᱭᱤᱯᱷ ᱥᱴᱟᱭᱤᱞ ᱛᱟᱦᱮᱸ ᱠᱟᱱᱟ, ᱚᱱᱟ ᱵᱟᱝ ᱠᱚᱢᱯᱮᱭᱟᱨ ᱥᱟᱱᱟᱧᱟ ᱮᱴᱟᱜ ᱠᱚ ᱥᱟᱞᱟᱜ᱾ ᱩᱱᱠᱤᱱᱟᱜ ᱞᱟᱭᱤᱯᱷ ᱥᱴᱟᱭᱤᱞ ᱱᱚᱝᱠᱟ ᱛᱟᱦᱮᱸ ᱠᱟᱱᱟ, ᱞᱟᱹᱭ ᱵᱟᱲᱟᱭᱟᱠᱚ ᱡᱟᱦᱟᱸ ᱟᱸᱡᱚᱢ ᱠᱟᱛᱷᱟ, ᱟᱹᱠᱤᱱᱤᱡ ᱦᱚᱯᱚᱱ ᱮᱨᱟ ᱢᱤᱫᱴᱟᱝ ᱤᱭᱩᱱᱤᱵᱷᱟᱨᱥᱤᱴᱤ ᱨᱮ ᱢᱤᱫᱴᱟᱝ ᱯᱨᱚᱯᱷᱮᱥᱚᱨ ᱮ ᱛᱟᱦᱮᱸ ᱠᱟᱱᱟᱭ᱾ ᱩᱱᱠᱤᱱ ᱯᱨᱚᱯᱷᱮᱥᱚᱨ ᱠᱤᱱ ᱛᱟᱦᱮᱸ ᱠᱟᱱᱟ, ᱛᱚ ᱟᱹᱠᱤᱱ ᱯᱨᱚᱫᱷᱟᱱ ᱢᱚᱱᱛᱨᱤ ᱢᱮᱱᱟᱜ ᱠᱤᱱᱟ, ᱮᱱᱛᱮ ᱨᱮᱦᱚᱸ ᱟᱹᱠᱤᱱᱤᱡ ᱦᱚᱯᱚᱱ ᱮᱨᱟ ᱪᱮᱫ ᱛᱮ ᱦᱤᱡᱩᱜ ᱟᱭ ᱟᱹᱠᱤᱱ ᱴᱷᱮᱡ ᱧᱮᱯᱮᱞᱚᱜ ᱯᱮ ᱵᱟᱲᱟᱭᱟ? ᱚᱴᱳ ᱛᱮ᱾ ᱱᱚᱜᱼᱚᱭ ᱡᱮ ᱯᱩᱭᱥᱟᱹ ᱠᱚ ᱮᱢ ᱫᱚ ᱵᱷᱟᱲᱟ ᱚᱴᱳ 10-20 ᱴᱟᱠᱟ, ᱢᱟᱱᱮ ᱯᱩᱭᱥᱟᱹ ᱚᱴᱳ ᱛᱮ, ᱯᱩᱭᱥᱟᱹ ᱮᱢ ᱠᱟᱛᱮᱫ ᱠᱤᱱ ᱦᱤᱡᱩᱜ ᱛᱟᱦᱮᱸᱜᱼᱟ ᱧᱮᱯᱮᱞᱚᱜ᱾ ᱚᱱᱠᱟᱜᱮ ᱟᱹᱛᱩ ᱠᱷᱚᱡ ᱢᱤᱫ ᱫᱷᱟᱣ ᱚᱱᱠᱟᱜᱮ ᱟᱡ, ᱢᱟᱱᱮ ᱟᱡ ᱨᱮ ᱢᱟᱨᱟᱝ ᱵᱚᱭᱦᱟ ᱧᱮᱯᱮᱞᱚᱜ ᱠᱤᱱ ᱦᱮᱡ ᱮᱱᱟ ᱯᱨᱚᱫᱷᱟᱱ ᱢᱚᱱᱛᱨᱤ ᱥᱟᱞᱟᱜ, ᱢᱟᱱᱮ ᱢᱚᱱᱢᱳᱦᱚᱱ ᱥᱤᱝ ᱥᱟᱞᱟᱜ ᱧᱮᱯᱮᱞᱚᱜ ᱠᱤᱱ ᱦᱮᱡ ᱮᱱᱟ᱾ ᱯᱩᱨᱟᱹ ᱥᱤᱢᱯᱩᱞ ᱦᱚᱲ ᱦᱮᱡ ᱮᱱᱟ ᱠᱤᱱ, ᱡᱚᱠᱷᱚᱱ ᱩᱱᱠᱤᱱ ᱢᱟᱱᱮ ᱧᱮᱯᱮᱞᱚᱜ ᱵᱟᱠᱷᱨᱟ ᱠᱷᱩᱫ ᱱᱤᱡᱮ ᱚᱰᱚᱠ ᱦᱮᱡ ᱱᱟᱠᱤᱱ ᱰᱚᱠᱴᱚᱨ ᱢᱚᱱᱢᱳᱦᱚᱱ ᱥᱤᱝ᱾ ᱩᱱᱠᱤᱱ ᱫᱚ ᱩᱱ ᱡᱚᱠᱷᱚᱱ ᱯᱨᱚᱫᱷᱟᱱ ᱢᱚᱱᱛᱨᱤ ᱠᱤᱱ ᱛᱟᱦᱮᱸ ᱠᱟᱱᱟ᱾ ᱢᱮᱱᱠᱷᱟᱱ ᱚᱱᱟ ᱡᱩᱫᱤ ᱱᱤᱛᱟᱜ ᱥᱤᱪᱩᱭᱮᱥᱚᱱ ᱥᱟᱞᱟᱜ ᱵᱚᱱ ᱠᱚᱢᱯᱮᱭᱟᱨᱟ, ᱟᱹᱰᱤᱜᱟᱱ ᱦᱟᱱᱛᱮ ᱱᱟᱛᱮ ᱠᱟᱛᱷᱟ ᱚᱰᱚᱠᱚᱜᱼᱟ, ᱟᱹᱰᱤ ᱟᱠᱟᱥ ᱯᱟᱛᱟᱞ ᱯᱷᱚᱨᱚᱠ᱾ ᱛᱚ ᱚᱱᱮ ᱚᱱᱠᱟᱱ ᱯᱟᱨᱥᱚᱱᱟᱞᱤᱴᱤ ᱦᱚᱲ ᱧᱟᱢ ᱫᱚ ᱟᱹᱰᱤ ᱢᱩᱥᱠᱤᱞ ᱜᱮᱭᱟ᱾ ᱢᱟᱱᱮ ᱩᱱᱠᱤᱱ ᱚᱡᱚᱛᱷᱟ ᱦᱟᱸᱰᱮ ᱱᱟᱰᱮ ᱯᱩᱭᱥᱟᱹ ᱵᱟᱝ ᱠᱷᱚᱨᱪᱚ ᱥᱟᱱᱟᱭᱮᱫ ᱠᱤᱱ ᱛᱟᱦᱮᱸᱜᱼᱟ᱾ ᱢᱮᱱᱠᱷᱟᱱ ᱱᱤᱛᱟᱜ ᱡᱟᱢᱟᱱᱟ ᱨᱮ ᱡᱷᱚᱛᱚ ᱦᱚᱲ ᱜᱮ ᱢᱟᱱᱮ ᱯᱩᱭᱥᱟᱹ ᱠᱚ ᱠᱷᱚᱨᱪᱚᱭᱮᱫᱼᱟ ᱚᱡᱚᱛᱷᱟ ᱡᱤᱱᱤᱥ᱾ ᱱᱤᱛ ᱚᱠᱟ ᱠᱚᱨᱮ ᱡᱟᱹᱥᱛᱤ ᱯᱩᱭᱥᱟᱹ ᱠᱷᱚᱨᱪᱚᱜ ᱠᱟᱱᱟ, ᱥᱟᱱᱟᱢ ᱞᱮᱠᱟᱱ ᱦᱚᱲ ᱵᱚᱱ ᱵᱟᱲᱟᱭ ᱫᱟᱲᱮᱭᱟᱜ ᱠᱟᱱᱟ᱾ ᱮᱰᱵᱷᱮᱴᱟᱭᱤᱡᱽᱢᱮᱱᱴ ᱨᱮ ᱡᱟᱹᱥᱛᱤ ᱯᱩᱭᱥᱟᱹ ᱠᱷᱚᱨᱪᱚᱜ ᱠᱟᱱᱟ᱾ ᱡᱟᱦᱟᱸ ᱨᱮᱜᱮ ᱵᱚᱱ ᱥᱮᱱᱚᱜᱼᱟ, ᱯᱷᱳᱴᱳ, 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 ᱜᱚᱴᱟ ᱜᱮ ᱯᱷᱳᱴᱳ᱾ ᱡᱟᱦᱟᱸᱭ ᱢᱤᱱᱤᱥᱴᱟᱨ ᱠᱚᱣᱟᱜ ᱜᱮ ᱯᱷᱳᱴᱳ ᱯᱮᱨᱮᱡ ᱠᱚᱜ ᱠᱟᱱᱟ᱾ ᱢᱤᱫᱴᱮᱱ ᱯᱨᱳᱜᱨᱟᱢ ᱦᱩᱭᱩᱜᱼᱟ, ᱤᱱᱟᱹ ᱢᱟᱲᱟᱝ ᱨᱮ ᱯᱷᱳᱴᱳ, ᱜᱟᱸᱰᱟ ᱜᱟᱸᱰᱟ ᱯᱷᱳᱴᱳ ᱜᱚᱴᱟ ᱜᱮ ᱢᱟᱱᱮ ᱪᱷᱟᱯᱟᱜ ᱠᱟᱱᱟ᱾ ᱚᱱᱟ ᱯᱷᱳᱴᱳ ᱨᱮ ᱛᱤᱱᱟᱹᱜ ᱰᱷᱮᱨ ᱯᱩᱭᱥᱟᱹ ᱪᱟᱞᱟᱜ ᱠᱟᱱᱟ, ᱴᱷᱤᱠᱟᱹ ᱫᱟᱲᱮᱭᱟᱜ ᱠᱟᱱ ᱛᱟᱵᱚᱱᱟ ᱵᱚᱱ᱾ ᱥᱩᱴ ᱵᱩᱴ ᱠᱩᱴ ᱱᱩᱱᱟᱹᱜ ᱫᱟᱢ ᱫᱟᱢᱟᱜ ᱠᱚ ᱦᱚᱨᱚᱜᱮᱜᱼᱟ ᱱᱤᱛᱚᱜ ᱩᱱᱠᱩ ᱱᱮᱛᱟ ᱢᱚᱱᱛᱨᱤ ᱠᱚ᱾ ᱚᱱᱟ ᱯᱩᱭᱥᱟᱹ ᱛᱮᱜᱮ ᱨᱮᱸᱜᱮᱡ ᱦᱚᱲ ᱫᱚ ᱵᱟᱨᱭᱟ ᱜᱟᱱ ᱟᱹᱛᱩ ᱫᱚᱠᱚ ᱟᱹᱥᱩᱞ ᱠᱚᱜᱼᱟ ᱦᱩᱱᱟᱹᱝ᱾ ᱯᱳᱥᱴᱚᱨ ᱨᱮ, ᱯᱷᱳᱴᱳ ᱨᱮ ᱱᱩᱱᱟᱹᱜ ᱯᱩᱭᱥᱟᱹ ᱪᱟᱞᱟᱜ ᱠᱟᱱᱟ, ᱚᱱᱟ ᱯᱩᱭᱥᱟᱹ ᱛᱮᱜᱮ ᱡᱟᱦᱟᱸ ᱛᱤᱱᱟᱹᱜ ᱱᱚᱰᱮ ᱚᱞ ᱯᱟᱲᱦᱟᱣ ᱠᱟᱛᱮ ᱵᱮᱠᱟᱨ ᱢᱮᱱᱟᱜ ᱠᱚᱣᱟ ᱠᱚᱲᱟ ᱠᱩᱲᱤ ᱠᱚ, ᱩᱱᱠᱩ ᱡᱷᱚᱛᱚ ᱠᱟᱹᱢᱤ ᱠᱚ ᱧᱟᱢ ᱠᱮᱭᱟ ᱚᱱᱟ ᱯᱩᱭᱥᱟᱹ ᱛᱮᱜᱮ᱾ ᱢᱟᱱᱮ ᱵᱮᱠᱟᱨ ᱨᱮ ᱱᱤᱛᱟᱜ ᱯᱩᱭᱥᱟᱹ ᱟᱹᱰᱤ ᱜᱟᱱ ᱪᱟᱞᱟᱜ ᱠᱟᱱᱟ᱾ ᱢᱮᱱᱠᱷᱟᱱ ᱩᱱ ᱡᱚᱠᱷᱟᱜ ᱠᱤᱱ ᱯᱨᱚᱫᱷᱟᱱ ᱢᱚᱱᱛᱨᱤ, ᱩᱱᱠᱤᱱ ᱚᱡᱚᱛᱷᱟ ᱪᱮᱫ ᱨᱮᱦᱚᱸ ᱵᱟᱹᱠᱤᱱ ᱠᱷᱚᱨᱪᱚᱭᱮᱫ ᱛᱟᱦᱮᱸᱫ᱾ ᱡᱤᱱᱤᱥ ᱦᱩᱭᱩᱜ ᱠᱟᱱᱟ ᱱᱚᱣᱟ, ᱱᱤᱛ ᱟᱨ ᱩᱱ ᱡᱚᱠᱷᱟᱜᱟᱜ ᱰᱤᱯᱷᱟᱨᱮᱱᱥ ᱫᱚ ᱱᱚᱣᱟ, ᱚᱠᱟ ᱠᱷᱚᱡ ᱚᱠᱟ ᱨᱮᱠᱤᱱ ᱥᱮᱴᱮᱨ ᱠᱮᱜᱼᱟ ᱫᱤᱥᱚᱢ ᱟᱨ ᱚᱠᱟ ᱞᱮᱠᱟ ᱟᱹᱠᱤᱱ ᱠᱤᱱ ᱪᱚᱲᱟᱜ ᱠᱟᱱ ᱛᱟᱦᱮᱸᱫᱼᱟ, ᱚᱱᱟ ᱦᱚᱸ ᱠᱟᱹᱴᱤᱡ ᱵᱟᱲᱟᱭ ᱫᱚᱨᱠᱟᱨ᱾ ᱟᱹᱠᱤᱱᱤᱡ ᱦᱚᱯᱚᱱ ᱮᱨᱟ ᱯᱨᱟᱭᱤᱢ ᱢᱤᱱᱤᱥᱴᱟᱨ ᱦᱚᱯᱚᱱ ᱮᱨᱟ ᱦᱩᱭ ᱠᱟᱛᱮᱫ ᱚᱴᱳ ᱛᱮᱠᱤᱱ ᱦᱤᱡᱩᱜᱼᱟ, ᱢᱟᱱᱮ ᱛᱤᱱᱟᱹᱜ ᱦᱟᱦᱟᱲᱟ ᱨᱮᱱᱟᱜ ᱠᱟᱛᱷᱟ᱾ ᱛᱚ ᱮᱴᱟᱜ ᱥᱮᱴᱟᱜ ᱯᱩᱭᱥᱟᱹ ᱟᱞᱚ ᱪᱟᱞᱟᱜ ᱢᱟ, 1 ᱴᱟᱠᱟ ᱨᱮᱱᱟᱜ ᱦᱤᱥᱟᱹᱵ ᱦᱚᱸᱠᱤᱱ ᱦᱟᱛᱟᱣᱮᱫ ᱛᱟᱦᱮᱸᱫᱼᱟ᱾ ᱪᱮᱫᱟᱜ ᱱᱚᱣᱟ ᱚᱡᱚᱛᱷᱟ ᱡᱤᱱᱤᱥ ᱨᱮ ᱠᱷᱚᱨᱪᱚᱭᱮᱱᱟ? ᱛᱚ ᱱᱚᱜᱼᱚ ᱱᱚᱝᱠᱟ ᱛᱟᱦᱮᱸ ᱠᱟᱱᱟ ᱟᱹᱠᱤᱱᱟᱜ ᱠᱟᱹᱢᱤ ᱦᱚᱨᱟ᱾ ᱟᱹᱰᱤ ᱜᱟᱱ ᱜᱮ ᱠᱟᱹᱢᱤ ᱦᱚᱨᱟ ᱢᱮᱱᱟᱜ ᱠᱟᱜᱼᱟ, ᱚᱱᱠᱟ ᱞᱟᱹᱭ ᱛᱮᱢᱟ ᱵᱷᱤᱰᱤᱭᱳ ᱟᱹᱰᱤ ᱜᱟᱱ ᱞᱚᱝᱚᱜᱼᱟ, ᱵᱟᱹᱲᱛᱤ ᱫᱚ ᱵᱟᱹᱧ ᱞᱟᱹᱭᱮᱜᱼᱟ᱾ ᱚᱱᱮ ᱚᱱᱠᱟᱱ ᱯᱟᱨᱥᱚᱱᱟᱞᱤᱴᱤ ᱦᱚᱲ ᱧᱟᱢ ᱫᱚ ᱟᱹᱰᱤ ᱢᱩᱥᱠᱤᱞ ᱜᱮᱭᱟ᱾ ᱫᱤᱥᱚᱢ ᱵᱟᱠᱷᱨᱟ ᱟᱹᱰᱤ ᱫᱩᱠ ᱨᱮᱱᱟᱜ ᱠᱟᱛᱷᱟ, ᱦᱚᱞᱟᱱᱚᱜ ᱠᱤᱱ ᱵᱚᱸᱜᱟ ᱛᱟᱞᱟᱭᱮᱱᱟ 26 ᱰᱤᱥᱮᱢᱵᱚᱨ ᱨᱮ᱾ ᱛᱚ ᱩᱱᱠᱤᱱ ᱦᱟᱸᱜ ᱡᱟᱱᱟᱢ ᱦᱩᱭ ᱞᱮᱱᱟ 26 ᱥᱮᱯᱴᱮᱢᱵᱚᱨ 1932 ᱢᱟᱥᱤᱭᱟ, 2024 26 ᱰᱤᱥᱮᱢᱵᱚᱨ ᱨᱮ ᱦᱟᱸᱜ ᱠᱤᱱ ᱵᱚᱸᱜᱟ ᱛᱟᱞᱟᱭᱮᱱᱟ᱾ 92 ᱵᱚᱨᱥᱚ ᱠᱤᱱ ᱛᱟᱦᱮᱸ ᱠᱟᱱᱟ ᱱᱚᱣᱟ ᱟᱵᱚ ᱵᱷᱟᱨᱚᱛ ᱫᱤᱥᱚᱢ ᱨᱮ᱾ ᱡᱟᱹᱦᱩ ᱟᱹᱰᱤ ᱜᱟᱱ ᱠᱤᱱ ᱠᱟᱹᱢᱤ ᱠᱟᱜᱼᱟ, ᱚᱱᱟ ᱵᱟᱠᱷᱨᱟ ᱫᱤᱥᱚᱢ ᱨᱮᱱ ᱦᱚᱲ ᱱᱤᱦᱟᱹᱛᱤ ᱩᱱᱠᱤᱱ ᱩᱭᱦᱟᱹᱨ ᱠᱚ ᱫᱚᱦᱚ ᱠᱤᱱᱟ᱾ ᱟᱨ ᱪᱚᱴ ᱪᱟᱸᱫᱚ ᱴᱷᱮᱡ ᱱᱮᱦᱚᱨ ᱡᱚᱦᱟᱨ, ᱩᱱᱠᱤᱱᱟᱜ ᱟᱛᱢᱟ ᱵᱷᱟᱹᱜᱤ ᱨᱮ ᱛᱟᱦᱮᱸ ᱠᱚᱜ ᱢᱟ ᱪᱚᱴ ᱨᱮ᱾ ᱟᱨ ᱫᱤᱥᱚᱢ ᱨᱮᱱ ᱦᱚᱲ ᱢᱟ ᱦᱟᱸᱜ ᱱᱚᱣᱟ ᱠᱷᱟᱹᱛᱤᱨ ᱫᱩᱠ ᱵᱩᱡᱷᱟᱹᱣ ᱠᱟᱛᱮᱫ ᱦᱟᱸᱜ ᱛᱮᱦᱮᱧ ᱢᱟ ᱦᱟᱸᱜ ᱥᱚᱠᱚ ᱫᱤᱵᱚᱥ ᱠᱚ ᱢᱟᱱᱟᱣᱮᱫ ᱜᱮᱭᱟ, ᱚᱱᱟ ᱥᱟᱞᱟᱜ ᱛᱮ 7 ᱫᱤᱱ ᱜᱟᱱ ᱦᱟᱸᱜ ᱥᱚᱠᱚ ᱫᱤᱵᱚᱥ ᱠᱚ ᱢᱟᱱᱟᱣᱟ, ᱚᱱᱠᱟ ᱠᱚ ᱜᱷᱳᱥᱚᱱᱟ ᱠᱟᱜᱼᱟ, ᱨᱟᱥᱴᱨᱤᱭᱚ ᱥᱚᱠᱚ ᱫᱤᱵᱚᱥ ᱠᱚ ᱢᱟᱱᱟᱣᱟ᱾ ᱟᱨ ᱛᱮᱦᱮᱧᱟᱜ ᱡᱟᱦᱟᱸ ᱥᱚᱨᱠᱟᱨ ᱠᱟᱹᱢᱤ ᱦᱚᱨᱟ ᱠᱚ ᱛᱟᱦᱮᱸ ᱠᱟᱱᱟ, ᱡᱷᱚᱛᱚ ᱠᱚ ᱵᱟᱹᱛᱤᱞ ᱠᱟᱜᱼᱟ᱾ ᱪᱮᱫᱟᱜ ᱥᱮ ᱩᱱ ᱢᱟᱨᱟᱝ ᱱᱮᱛᱨᱤᱛᱛᱚ ᱦᱚᱲ ᱢᱟᱱᱮ ᱫᱤᱥᱚᱢ ᱠᱷᱚᱡ ᱦᱟᱸᱜ ᱵᱤᱫᱟᱹᱭ ᱠᱤᱱ ᱦᱟᱛᱟᱣ ᱠᱟᱜᱼᱟ᱾ ᱚᱱᱮ ᱚᱱᱟ ᱠᱷᱟᱹᱛᱤᱨ ᱡᱷᱚᱛᱚ ᱦᱚᱲ ᱜᱮᱠᱚ ᱫᱩᱠ ᱟᱠᱟᱱᱟ, ᱯᱨᱚᱫᱷᱟᱱ ᱢᱚᱱᱛᱨᱤ ᱴᱷᱮᱡ ᱠᱷᱚᱡ ᱮᱛᱚᱦᱚᱵ ᱠᱟᱛᱮᱫ ᱡᱟᱦᱟᱸ ᱛᱤᱱᱟᱹᱜ ᱜᱮ ᱥᱴᱮᱴ ᱨᱮᱱ ᱪᱤᱯ ᱢᱤᱱᱤᱥᱴᱟᱨ ᱠᱚ ᱢᱮᱱᱟᱜ ᱠᱚᱣᱟ, ᱡᱷᱚᱛᱚ ᱨᱚᱠᱚᱢ ᱱᱮᱛᱟ ᱢᱚᱱᱛᱨᱤ ᱜᱮ ᱡᱷᱚᱛᱚ ᱜᱮᱠᱚ ᱫᱩᱠ ᱧᱚᱜ ᱟᱠᱟᱱᱟ᱾ ᱟᱫᱚ ᱨᱟᱹᱜᱤ ᱟᱹᱲᱤᱥ ᱢᱟ ᱛᱟᱦᱮᱱ ᱜᱮᱭᱟ ᱱᱚᱝᱠᱟ ᱨᱤᱭᱮᱞ ᱞᱟᱭᱤᱯᱷ ᱨᱮᱢᱟ, ᱮᱱᱛᱮ ᱨᱮᱦᱚᱸ ᱜᱩᱡᱩᱜ ᱛᱟᱭᱚᱢ ᱫᱚ ᱡᱷᱚᱛᱚ ᱦᱚᱲ ᱜᱮ ᱩᱱᱠᱤᱱ ᱴᱷᱮᱡ ᱠᱚ ᱥᱮᱴᱮᱨᱚᱜᱼᱟ, ᱟᱨ ᱵᱟᱝ ᱩᱱᱠᱤᱱᱟᱜ ᱪᱮᱫ ᱠᱚᱠᱤᱱ ᱠᱟᱹᱢᱤ ᱞᱮᱜᱼᱟ, ᱚᱱᱟ ᱠᱚᱫᱚ ᱱᱤᱦᱟᱹᱛ ᱠᱚ ᱩᱭᱦᱟᱹᱨ ᱜᱮᱭᱟ᱾ ᱟᱨ ᱜᱩᱡᱩᱜ ᱯᱚᱨᱮ ᱜᱮ ᱢᱤᱫᱴᱟᱝ ᱢᱟᱹᱱᱢᱤᱭᱟᱜ ᱢᱟᱱᱮ ᱠᱟᱹᱢᱤ ᱦᱚᱨᱟ ᱫᱚ ᱧᱮᱞ ᱧᱟᱢᱚᱜᱼᱟ, ᱪᱮᱫ ᱱᱩᱭ ᱦᱚᱲᱮ ᱠᱟᱹᱢᱤ ᱞᱮᱜᱼᱟᱭ᱾ ᱟᱨ ᱵᱟᱧᱪᱟᱣ ᱵᱷᱳᱨ ᱫᱚ ᱦᱟᱸᱜ ᱩᱱᱤ ᱜᱮᱢ ᱨᱟᱹᱜᱤᱭᱟᱭᱟ, ᱢᱮᱱᱠᱷᱟᱱ ᱜᱩᱡᱩᱜ ᱛᱟᱭᱚᱢ ᱫᱚ ᱩᱱᱤ ᱦᱚᱲᱟᱜ ᱠᱟᱹᱢᱤ ᱦᱚᱨᱟ ᱟᱸᱡᱚᱢ ᱛᱮᱜᱮ ᱱᱤᱦᱟᱹᱛᱤ ᱟᱯᱱᱟᱨ ᱫᱩᱠᱮᱢ ᱵᱩᱡᱷᱟᱹᱣᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱜᱼᱚᱭ ᱱᱚᱣᱟ ᱜᱮ ᱞᱟᱹᱭ ᱨᱮᱱᱟᱜ ᱛᱟᱦᱮᱸ ᱠᱟᱱᱟᱧ, ᱵᱟᱲᱟᱭ ᱦᱚᱪᱚ ᱠᱮᱫ ᱯᱮ ᱛᱟᱵᱚᱱᱟ᱾ ᱟᱨ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾